ᱥᱟᱱᱟᱢ ᱠᱚᱜᱮ ᱡᱚᱦᱟᱨ᱾ ᱟᱛᱳ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱵᱚᱱ ᱪᱮᱫᱟ ᱚ, ᱟ, ᱤ, ᱩ, ᱮ, ᱳ ᱛᱮ ᱜᱟᱵᱟᱱ ᱟᱠᱟᱱ ᱟᱹᱲᱟᱹ ᱠᱚ᱾ ᱚᱞ ᱠᱚ ᱪᱮᱫ ᱞᱮᱠᱟ ᱜᱟᱵᱟᱱ ᱠᱟᱛᱮ ᱟᱹᱲᱟᱹ ᱵᱮᱱᱟᱣ ᱟᱠᱟᱱᱟ, ᱟᱨ ᱚᱱᱟ ᱥᱟᱶᱛᱮ ᱵᱟᱝᱞᱟ ᱟᱨ ᱤᱝᱞᱤᱥ ᱛᱮᱦᱚᱸ ᱵᱚᱱ ᱧᱮᱞ ᱧᱟᱢᱟ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱚ ᱛᱮ ᱜᱟᱵᱟᱱ ᱟᱠᱟᱱ ᱟᱹᱲᱟᱹ ᱠᱚ᱾ ᱚ ᱥᱟᱞᱟᱜ ᱛᱚ ᱢᱮᱥᱟ ᱠᱟᱛᱮ ᱚᱛ᱾ ᱚ ᱥᱟᱞᱟᱜ ᱚᱞ ᱢᱮᱥᱟ ᱠᱟᱛᱮ ᱚᱞ᱾ ᱚ ᱥᱟᱞᱟᱜ ᱤᱨ ᱢᱮᱥᱟ ᱠᱟᱛᱮ ᱚᱨ᱾ ᱤᱨ ᱥᱟᱞᱟᱜ ᱚ ᱢᱮᱥᱟ ᱠᱟᱛᱮ ᱨᱚ᱾ ᱤᱥ ᱥᱟᱞᱟᱜ ᱚ ᱢᱮᱥᱟ ᱠᱟᱛᱮ ᱥᱚ᱾ ᱤᱨ, ᱚ, ᱮᱲ ᱢᱮᱥᱟ ᱠᱟᱛᱮ ᱨᱚᱲ᱾ ᱤ, ᱚ, ᱮᱲ ᱢᱮᱥᱟ ᱠᱟᱛᱮ ᱦᱚᱲ᱾ ᱤ, ᱚ, ᱩᱭ ᱢᱮᱥᱟ ᱠᱟᱛᱮ ᱦᱚᱭ᱾ ᱚᱜ, ᱚ, ᱚᱝ ᱢᱮᱥᱟ ᱠᱟᱛᱮ ᱜᱚᱝ᱾ ᱚᱜ, ᱚ, ᱚᱜ, ᱚ ᱢᱮᱥᱟ ᱠᱟᱛᱮ ᱜᱚᱜᱚ᱾ ᱚᱞ, ᱚ, ᱚᱞ, ᱚ ᱢᱮᱥᱟ ᱠᱟᱛᱮ ᱞᱚᱞᱚ᱾ ᱟᱡ, ᱚ, ᱟᱡ, ᱚ ᱢᱮᱥᱟ ᱠᱟᱛᱮ ᱡᱚᱡᱚ᱾ ᱚ, ᱤᱨ, ᱚ, ᱚᱝ ᱢᱮᱥᱟ ᱠᱟᱛᱮ ᱚᱨᱚᱝ᱾ ᱟ ᱛᱮ ᱜᱟᱵᱟᱱ ᱟᱠᱟᱱ ᱟᱹᱲᱟᱹ ᱠᱚ᱾ ᱚᱞ ᱥᱟᱞᱟᱜ ᱟ ᱢᱮᱥᱟ ᱠᱟᱛᱮ ᱞᱟ᱾ ᱩᱪ ᱥᱟᱞᱟᱜ ᱟ ᱢᱮᱥᱟ ᱠᱟᱛᱮ ᱪᱟ᱾ ᱩᱫ ᱥᱟᱞᱟᱜ ᱟ ᱢᱮᱥᱟ ᱠᱟᱛᱮ ᱫᱟ᱾ ᱤᱥ, ᱟ, ᱤᱨ ᱢᱮᱥᱟ ᱠᱟᱛᱮ ᱥᱟᱨ᱾ ᱚᱜ, ᱟ, ᱤᱨ ᱢᱮᱥᱟ ᱠᱟᱛᱮ ᱜᱟᱨ᱾ ᱚᱵ, ᱟ, ᱚᱵ, ᱟ ᱢᱮᱥᱟ ᱠᱟᱛᱮ ᱵᱟᱵᱟ᱾ ᱚᱵ, ᱟ, ᱤ, ᱟ ᱢᱮᱥᱟ ᱠᱟᱛᱮ ᱵᱟᱦᱟ᱾ ᱟᱢ, ᱟ, ᱚᱞ, ᱟ ᱢᱮᱥᱟ ᱠᱟᱛᱮ ᱢᱟᱞᱟ᱾ ᱤ, ᱟ, ᱤᱥ, ᱟ ᱢᱮᱥᱟ ᱠᱟᱛᱮ ᱦᱟᱥᱟ᱾ ᱩᱫ, ᱟ, ᱟᱠ, ᱟ ᱢᱮᱥᱟ ᱠᱟᱛᱮ ᱫᱟᱠᱟ᱾ ᱚᱴ, ᱟ, ᱟᱠ, ᱟ ᱢᱮᱥᱟ ᱠᱟᱛᱮ ᱴᱟᱠᱟ᱾ ᱚᱜ, ᱟ, ᱮᱯ, ᱟ ᱢᱮᱥᱟ ᱠᱟᱛᱮ ᱜᱟᱯᱟ᱾ ᱤ, ᱟ, ᱮᱯ, ᱟ ᱢᱮᱥᱟ ᱠᱟᱛᱮ ᱦᱟᱯᱟ᱾ ᱤ ᱛᱮ ᱜᱟᱵᱟᱱ ᱟᱠᱟᱱ ᱟᱹᱲᱟᱹ ᱠᱚ᱾ ᱤ ᱥᱟᱞᱟᱜ ᱚᱞ ᱢᱮᱥᱟ ᱠᱟᱛᱮ ᱤᱞ᱾ ᱤ ᱥᱟᱞᱟᱜ ᱤᱨ ᱢᱮᱥᱟ ᱠᱟᱛᱮ ᱤᱨ᱾ ᱚᱛ ᱥᱟᱞᱟᱜ ᱤ ᱢᱮᱥᱟ ᱠᱟᱛᱮ ᱛᱤ᱾ ᱤᱥ, ᱤ, ᱟᱢ ᱢᱮᱥᱟ ᱠᱟᱛᱮ ᱥᱤᱢ᱾ ᱚᱵ, ᱤ, ᱤᱨ ᱢᱮᱥᱟ ᱠᱟᱛᱮ ᱵᱤᱨ᱾ ᱟᱡ, ᱤ, ᱚᱞ ᱢᱮᱥᱟ ᱠᱟᱛᱮ ᱡᱤᱞ᱾ ᱤᱨ, ᱤ, ᱟᱢ, ᱤ, ᱚᱞ ᱢᱮᱥᱟ ᱠᱟᱛᱮ ᱨᱤᱢᱤᱞ᱾ ᱩᱫ, ᱤ, ᱮᱯᱷ, ᱤ, ᱚᱞ ᱢᱮᱥᱟ ᱠᱟᱛᱮ ᱫᱤᱯᱤᱞ᱾ ᱤ, ᱮᱯᱷ, ᱤ, ᱚᱞ ᱢᱮᱥᱟ ᱠᱟᱛᱮ ᱤᱯᱤᱞ᱾ ᱚᱛ, ᱤ, ᱟᱠ, ᱤ, ᱮᱱ ᱢᱮᱥᱟ ᱠᱟᱛᱮ ᱛᱤᱠᱤᱱ᱾ ᱚᱛ, ᱤ, ᱟᱠ, ᱤ ᱢᱮᱥᱟ ᱠᱟᱛᱮ ᱛᱤᱠᱤ᱾ ᱤ, ᱮᱥ, ᱤ, ᱮᱱ ᱢᱮᱥᱟ ᱠᱟᱛᱮ ᱤᱥᱤᱱ᱾ ᱚᱵ, ᱤ, ᱚᱞ, ᱤ ᱢᱮᱥᱟ ᱠᱟᱛᱮ ᱵᱤᱞᱤ᱾ ᱩ ᱛᱮ ᱜᱟᱵᱟᱱ ᱟᱠᱟᱱ ᱟᱹᱲᱟᱹ ᱠᱚ᱾ ᱩ ᱥᱟᱞᱟᱜ ᱚᱞ ᱢᱮᱥᱟ ᱠᱟᱛᱮ ᱩᱞ᱾ ᱩ ᱥᱟᱞᱟᱜ ᱤᱨ ᱢᱮᱥᱟ ᱠᱟᱛᱮ ᱩᱨ᱾ ᱩ ᱥᱟᱞᱟᱜ ᱟᱢ ᱢᱮᱥᱟ ᱠᱟᱛᱮ ᱩᱢ᱾ ᱟᱢ ᱥᱟᱞᱟᱜ ᱩ ᱢᱮᱥᱟ ᱠᱟᱛᱮ ᱢᱩ᱾ ᱤᱧ ᱥᱟᱞᱟᱜ ᱩ ᱢᱮᱥᱟ ᱠᱟᱛᱮ ᱧᱩ᱾ ᱤᱨ ᱥᱟᱞᱟᱜ ᱩ ᱢᱮᱥᱟ ᱠᱟᱛᱮ ᱨᱩ᱾ ᱚᱛ, ᱩ, ᱚᱞ ᱢᱮᱥᱟ ᱠᱟᱛᱮ ᱛᱩᱞ᱾ ᱩ, ᱟᱢ, ᱩ, ᱚᱞ ᱢᱮᱥᱟ ᱠᱟᱛᱮ ᱩᱢᱩᱞ᱾ ᱩ, ᱤᱥ, ᱩ, ᱚᱞ ᱢᱮᱥᱟ ᱠᱟᱛᱮ ᱩᱥᱩᱞ᱾ ᱩ, ᱩᱫ, ᱩ, ᱚᱜᱽ ᱢᱮᱥᱟ ᱠᱟᱛᱮ ᱩᱫᱩᱜ᱾ ᱤᱥ, ᱩ, ᱚᱞ, ᱩ, ᱟᱠ ᱢᱮᱥᱟ ᱠᱟᱛᱮ ᱥᱩᱞᱩᱠ᱾ ᱟᱠ, ᱩ, ᱚᱞ ᱢᱮᱥᱟ ᱠᱟᱛᱮ ᱠᱩᱞ᱾ ᱮ ᱛᱮ ᱜᱟᱵᱟᱱ ᱟᱠᱟᱱ ᱟᱹᱲᱟᱹ ᱠᱚ᱾ ᱮ ᱥᱟᱞᱟᱜ ᱚᱞ ᱢᱮᱥᱟ ᱠᱟᱛᱮ ᱮᱞ᱾ ᱮᱯᱷ ᱥᱟᱞᱟᱜ ᱮ ᱢᱮᱥᱟ ᱠᱟᱛᱮ ᱯᱮ᱾ ᱮ ᱥᱟᱞᱟᱜ ᱟᱢ ᱢᱮᱥᱟ ᱠᱟᱛᱮ ᱮᱢ᱾ ᱟ, ᱚᱞ, ᱮ ᱢᱮᱥᱟ ᱠᱟᱛᱮ ᱟᱞᱮ᱾ ᱚᱜᱽ, ᱮ, ᱚᱞ ᱢᱮᱥᱟ ᱠᱟᱛᱮ ᱜᱮᱞ᱾ ᱚᱜ, ᱮ, ᱩᱫ ᱢᱮᱥᱟ ᱠᱟᱛᱮ ᱜᱮᱫ᱾ ᱚᱵ, ᱟ, ᱚᱞ, ᱮ ᱢᱮᱥᱟ ᱠᱟᱛᱮ ᱵᱟᱞᱮ᱾ ᱮ, ᱤᱥ, ᱮ, ᱚᱞ ᱢᱮᱥᱟ ᱠᱟᱛᱮ ᱮᱥᱮᱞ᱾ ᱩᱪ, ᱮ, ᱩᱬ, ᱮ ᱢᱮᱥᱟ ᱠᱟᱛᱮ ᱪᱮᱬᱮ᱾ ᱚᱜ, ᱮ, ᱮᱰ, ᱮ ᱢᱮᱥᱟ ᱠᱟᱛᱮ ᱜᱮᱰᱮ᱾ ᱮ, ᱮᱱ, ᱮ, ᱩᱪ ᱢᱮᱥᱟ ᱠᱟᱛᱮ ᱮᱱᱮᱡ᱾ ᱤᱥ, ᱮ, ᱤᱨ, ᱮ, ᱤᱧ ᱢᱮᱥᱟ ᱠᱟᱛᱮ ᱥᱮᱨᱮᱧ᱾ ᱩᱪ, ᱮ, ᱚᱴ, ᱮ, ᱤᱨ ᱢᱮᱥᱟ ᱠᱟᱛᱮ ᱪᱮᱴᱮᱨ᱾ ᱳ ᱛᱮ ᱜᱟᱵᱟᱱ ᱟᱠᱟᱱ ᱟᱹᱲᱟᱹ ᱠᱚ᱾ ᱟ, ᱩᱭ, ᱳ ᱢᱮᱥᱟ ᱠᱟᱛᱮ ᱟᱭᱳ᱾ ᱳᱛ, ᱳ, ᱩᱭ, ᱳ ᱢᱮᱥᱟ ᱠᱟᱛᱮ ᱛᱩᱭᱩ᱾ ᱚᱞ, ᱳ, ᱳᱣ, ᱟ ᱢᱮᱥᱟ ᱠᱟᱛᱮ ᱞᱚᱣᱟ᱾ ᱚᱛ, ᱳ, ᱳᱣ, ᱟ ᱢᱮᱥᱟ ᱠᱟᱛᱮ ᱛᱚᱣᱟ᱾ ᱚᱞ, ᱳ, ᱚᱜ, ᱳ, ᱩᱫ ᱢᱮᱥᱟ ᱠᱟᱛᱮ ᱞᱩᱜᱩᱫ᱾ ᱚᱞ, ᱳ, ᱤ, ᱩ, ᱩᱫ ᱢᱮᱥᱟ ᱠᱟᱛᱮ ᱞᱚᱦᱚᱫ᱾ ᱳ, ᱤᱥ, ᱳ, ᱚᱜ ᱢᱮᱥᱟ ᱠᱟᱛᱮ ᱚᱥᱩᱫ᱾ ᱚᱛ, ᱳ, ᱮᱯ, ᱳ, ᱩᱫ ᱢᱮᱥᱟ ᱠᱟᱛᱮ ᱛᱩᱯᱩᱫ᱾ ᱵᱷᱤᱰᱤᱭᱳ ᱯᱮ ᱠᱩᱥᱤ ᱟᱠᱟᱫ ᱠᱷᱟᱱ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾